ᱥᱳᱥᱟᱞ ᱢᱤᱰᱤᱭᱟ ᱨᱮ ᱵᱮᱵᱟᱹᱲᱤᱡ ᱨᱚᱲ ᱯᱟᱨᱚᱢ ᱵᱤᱨᱩᱫᱷ ᱛᱮ ᱢᱚᱱᱳᱡᱽ ᱢᱩᱨᱢᱩ ᱧᱩᱛᱩᱢᱟᱱ ᱢᱤᱫ ᱦᱚᱲ ᱧᱩᱛᱩᱢ ᱛᱮ ᱥᱟᱨᱮᱝᱜᱟ ᱛᱷᱟᱱᱟ ᱨᱮᱠᱚ FIR ᱠᱮᱫᱟ᱾ ᱠᱷᱚᱵᱚᱨ ᱨᱮ ᱵᱟᱲᱟᱭ ᱠᱟᱱᱟ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱ ᱧᱩᱢ ᱠᱟᱛᱮ ᱥᱳᱥᱟᱞ ᱢᱤᱰᱤᱭᱟ ᱨᱮ ᱵᱮᱵᱟᱹᱲᱤᱡ ᱨᱚᱲ ᱯᱟᱨᱚᱢ ᱠᱷᱟᱹᱛᱤᱨ ᱟᱹᱰᱤ ᱜᱟᱱ ᱦᱚᱲ ᱦᱚᱯᱚᱱ ᱟᱹᱲᱤᱥ, ᱵᱮᱡᱟᱨ ᱟᱨ ᱮᱫᱽᱨᱮ ᱠᱚ ᱥᱚᱫᱚᱨ ᱟᱠᱟᱫᱟ᱾ ᱚᱱᱟ ᱠᱷᱟᱹᱛᱤᱨ ᱥᱟᱨᱜᱟ ᱢᱩᱞᱩᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱡᱩᱣᱟᱹᱱ ᱢᱚᱦᱚᱞ ᱨᱮᱱ ᱠᱟᱹᱢᱤᱭᱟᱹ ᱠᱚ ᱢᱚᱱᱳᱡᱽ ᱢᱩᱨᱢᱩ ᱵᱤᱨᱩᱫᱷ ᱛᱮ FIR ᱠᱮᱫᱟ ᱠᱚ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱜᱳᱛᱚᱢ ᱢᱩᱨᱢᱩ ᱴᱷᱮᱱ ᱠᱷᱚᱱ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱪᱮᱫ ᱠᱚ ᱢᱮᱱ ᱟᱠᱟᱫᱟ, ᱟᱸᱡᱚᱢ ᱞᱮᱜᱮ ᱵᱚᱱ᱾ ᱟᱪᱪᱷᱟ ᱜᱚᱢᱠᱮ, ᱱᱚᱰᱮ ᱛᱮᱦᱮᱧ ᱫᱚ ᱱᱚᱣᱟ ᱛᱷᱟᱱᱟ ᱛᱮ ᱪᱮᱫ ᱵᱟᱵᱚᱫ ᱛᱮᱯᱮ ᱦᱮᱡ ᱟᱠᱟᱱᱟ? ᱡᱚᱦᱟᱨ ᱜᱮ᱾ ᱛᱮᱦᱮᱧ ᱫᱚ ᱱᱚᱰᱮ ᱥᱟᱨᱮᱝᱜᱟ ᱛᱷᱟᱱᱟ ᱞᱮ ᱦᱮᱡ ᱟᱠᱟᱱᱟ, ᱠᱟᱨᱚᱱ ᱛᱮᱦᱮᱧ ᱡᱟᱦᱟᱸ ᱟᱵᱚ ᱵᱟᱸᱠᱩᱲᱟ ᱡᱮᱞᱟ ᱜᱚᱰᱮᱛ ᱡᱟᱦᱟᱸ ᱛᱮᱦᱮᱧ ᱩᱱᱤᱭᱟᱜ ᱱᱚᱣᱟ ᱵᱟᱸᱠᱩᱲᱟ ᱡᱮᱞᱟ ᱟᱹᱭᱩᱨ ᱛᱮ ᱪᱟᱞᱟᱜ ᱦᱩᱭᱩᱜ ᱠᱟᱱᱟ᱾ ᱟᱨ ᱥᱟᱶ ᱥᱟᱶᱛᱮ ᱛᱮᱦᱮᱧ ᱩᱱᱤ ᱡᱟᱦᱟᱸ ᱥᱳᱥᱟᱞ ᱢᱤᱰᱤᱭᱟ ᱨᱮ ᱢᱤᱫᱴᱟᱝ ᱢᱚᱱᱛᱚᱵᱵᱚ ᱯᱮᱥ ᱠᱟᱫᱟ ᱠᱚ ᱥᱮ ᱵᱤᱯᱞᱚᱵ ᱥᱚᱨᱮᱱ ᱧᱩᱛᱩᱢ ᱠᱟᱛᱮᱫ, ᱢᱟᱱᱮ ᱵᱟᱹᱲᱤᱡ ᱠᱟᱛᱷᱟᱭ ᱨᱚᱲ ᱠᱟᱫᱟ ᱢᱚᱱᱳᱡᱽ ᱢᱩᱨᱢᱩ᱾ ᱟᱫᱚ ᱚᱱᱟ ᱤᱫᱤ ᱠᱟᱛᱮᱫ ᱟᱞᱮ ᱟᱭᱤᱱᱤᱠ ᱵᱮᱵᱚᱥᱛᱷᱟ ᱥᱮ ᱩᱱᱤ ᱧᱩᱛᱩᱢ ᱛᱮᱞᱮ FIR ᱠᱮᱫᱟ ᱛᱮᱦᱮᱧ, ᱡᱟᱛᱮ ᱱᱚᱝᱠᱟ ᱵᱮᱵᱟᱹᱲᱤᱡ ᱟᱵᱚᱨᱮᱱ ᱥᱩᱥᱟᱹᱨᱤᱭᱟᱹ ᱠᱚ ᱪᱮᱛᱟᱱ ᱨᱮ ᱟᱞᱚ ᱠᱚ ᱨᱚᱲ ᱫᱟᱲᱮ ᱢᱟ ᱱᱚᱝᱠᱟ ᱵᱟᱹᱲᱤᱡ᱾ ᱠᱟᱨᱚᱱ ᱡᱩᱫᱤ ᱱᱚᱰᱮ ᱴᱨᱟᱭᱵᱮᱞ ᱴᱟᱭᱜᱟᱨ ᱞᱟᱹᱭ ᱦᱩᱭᱩᱜ ᱠᱟᱱᱟ, ᱟᱨ ᱱᱩᱭ ᱢᱟᱹᱱᱢᱤ ᱪᱤᱠᱟᱹᱛᱮ ᱞᱟᱹᱭ ᱠᱮᱫᱟᱭ ᱡᱮ ᱮᱸᱜᱟᱛᱟᱜ ᱠᱟᱛᱷᱟ ᱫᱚ ᱱᱚᱰᱮ ᱟᱡ ᱭᱩ ᱠᱟᱱᱟ ᱵᱤᱨ, ᱥᱮ ᱵᱤᱨ ᱨᱮᱱ ᱛᱟᱹᱨᱩᱵ ᱦᱮᱡ ᱞᱮᱱᱟᱭ? ᱴᱨᱟᱭᱵᱮᱞ ᱴᱟᱭᱜᱟᱨ ᱵᱩᱡᱟ ᱚᱠᱚᱭ ᱠᱟᱱᱟ ᱩᱱᱤ ᱢᱟᱹᱱᱢᱤ ᱡᱟᱦᱟᱸᱭ ᱞᱟᱹᱭᱫᱟ ᱢᱚᱱᱳᱡᱽ ᱢᱩᱨᱢᱩ? ᱤᱧ ᱩᱱᱤ ᱴᱷᱮᱱᱤᱧ ᱯᱨᱚᱥᱱᱚ ᱡᱚᱝ ᱠᱟᱱᱟ, ᱟᱢ ᱱᱚᱣᱟ ᱡᱤᱱᱤᱥ ᱵᱩᱡᱽ ᱫᱚᱨᱠᱟᱨᱚᱜ ᱛᱟᱢᱟ, ᱟᱢ ᱱᱚᱝᱠᱟ ᱵᱟᱹᱲᱤᱡ ᱪᱮᱫᱟᱜ ᱮᱢ ᱨᱚᱲ ᱡᱚᱝ ᱠᱟᱱᱟ? ᱟᱨ ᱚᱠᱟ ᱠᱚ ᱧᱩᱛᱩᱢ ᱟᱠᱟᱫᱮᱭᱟ, ᱟᱡ ᱛᱮᱫᱚ ᱵᱟᱭ ᱠᱷᱚᱡ ᱟᱠᱟᱫᱟ ᱵᱤᱯᱞᱚᱵ ᱥᱚᱨᱮᱱ, ᱤᱧ ᱫᱚ ᱴᱨᱟᱭᱵᱮᱞ ᱴᱟᱭᱜᱟᱨ ᱧᱩᱛᱩᱢ ᱥᱮ ᱱᱚᱣᱟ ᱠᱷᱚᱡᱤᱧ ᱤᱢᱟᱹᱧ ᱯᱮ᱾ ᱠᱟᱨᱚᱱ ᱥᱚᱢᱟᱡᱽ ᱩᱱᱤ ᱫᱟᱭᱤᱛᱛᱚ ᱱᱚᱣᱟ ᱞᱟᱫᱮ ᱦᱩᱭ ᱠᱟᱱᱟ᱾ ᱱᱚᱣᱟ ᱠᱷᱟᱹᱛᱤᱨ ᱛᱮ ᱥᱟᱨᱜᱟ ᱢᱩᱞᱩᱠ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱡᱩᱣᱟᱹᱱ ᱢᱚᱦᱚᱞ ᱟᱹᱰᱤ ᱫᱩᱠ ᱵᱩᱡᱽ ᱠᱟᱛᱮᱫ ᱡᱟᱛᱮ ᱱᱩᱭ ᱢᱟᱱᱮ ᱮᱨᱮᱥᱴᱚᱜ ᱢᱟᱭ ᱛᱟᱲᱟᱛᱟᱲᱤ ᱟᱹᱰᱤ ᱞᱚᱜᱚᱱ, ᱟᱨ ᱫᱤᱥᱚᱢ ᱯᱮᱲᱟ ᱱᱚᱣᱟ ᱜᱮ ᱥᱟᱸᱫᱮᱥ ᱞᱮ ᱮᱢᱟ ᱠᱚ ᱠᱟᱱᱟ ᱥᱟᱨᱜᱟ ᱵᱞᱚᱠ ᱠᱷᱚᱱᱟᱜ, ᱡᱟᱛᱮ ᱱᱩᱭ ᱜᱤᱫᱽᱨᱟᱹ ᱵᱤᱨᱩᱫᱽ ᱨᱮ ᱯᱨᱚᱛᱤᱴᱤ ᱛᱷᱟᱱᱟ ᱨᱮ FIR complain ᱯᱟᱲᱟᱣ ᱦᱚᱪᱚᱱᱤᱡ, ᱡᱚᱛᱷᱟᱛ ᱥᱟᱥᱛᱤ ᱧᱟᱢ ᱨᱮᱭᱟᱜ ᱢᱟᱱᱮ ᱫᱟᱹᱵᱤ ᱞᱮ ᱫᱚᱦᱚᱭᱮᱫᱟ ᱟᱞᱮ᱾ ᱢᱟ ᱮᱱᱠᱷᱟᱱ ᱱᱚᱣᱟ ᱞᱮᱠᱟᱛᱮ᱾ ᱛᱚ ᱛᱮᱦᱮᱧ ᱱᱚᱣᱟ ᱛᱷᱟᱱᱟ ᱥᱮ ᱯᱨᱚᱥᱟᱥᱚᱱ ᱯᱟᱦᱴᱟ ᱠᱷᱚᱱ ᱪᱮᱫ ᱠᱚ ᱢᱮᱛᱟᱫ ᱯᱮᱭᱟ? ᱯᱨᱚᱥᱟᱥᱚᱱ ᱱᱚᱣᱟ ᱜᱮ ᱟᱥᱛᱟᱭ ᱮᱢ ᱠᱟᱫᱟ ᱡᱮ ᱯᱨᱚᱛᱤᱴᱤ ᱛᱷᱟᱱᱟ ᱨᱮᱜᱮ ᱡᱟᱛᱮ ᱱᱚᱣᱟ ᱤᱧ ᱯᱮ ᱮᱢ ᱠᱟᱣᱫᱤᱧᱟ, ᱱᱚᱣᱟ ᱟᱭᱤᱱ ᱵᱮᱵᱚᱥᱛᱷᱟᱧ ᱧᱮᱞ ᱮᱫᱟ, ᱤᱧ ᱛᱮᱦᱮᱧ ᱯᱮ ᱮᱢ ᱠᱟᱣᱫᱤᱧᱟ 12ᱴᱟ ᱯᱚᱨ ᱛᱮᱦᱮᱧ ᱜᱮ ᱮᱠᱥᱮᱱ ᱫᱚᱧ ᱦᱟᱛᱟᱣ ᱮᱫᱟ᱾ ᱟᱪᱪᱷᱟ, ᱱᱚᱜᱼᱚᱭ ᱡᱟᱦᱟᱸ ᱫᱟᱹᱵᱤᱭ ᱫᱟᱯᱮ ᱡᱮ ᱥᱳᱥᱟᱞ ᱢᱤᱰᱤᱭᱟ ᱨᱮ ᱢᱤᱫ ᱦᱚᱲ ᱱᱚᱝᱠᱟ ᱨᱚᱲ ᱠᱟᱫᱟᱭ, ᱛᱚ ᱩᱱᱤᱭᱟᱜ ᱵᱤᱨᱩᱫᱽ ᱨᱮ ᱟᱯᱮ ᱪᱮᱫ ᱤᱭᱟᱹ ᱥᱟᱱᱟᱭᱮᱫ ᱯᱮᱭᱟ ᱟᱯᱮ? ᱟᱞᱮ ᱩᱱᱤᱭᱟᱜ ᱧᱩᱛᱩᱢ ᱛᱮ FIR ᱛᱮᱞᱮ ᱠᱚᱨᱟᱣ ᱠᱟᱫᱟ, ᱡᱟᱛᱮ ᱩᱱᱤ ᱥᱟᱥᱛᱤ ᱧᱟᱢ, ᱠᱚᱴᱷᱳᱨ ᱵᱷᱟᱵᱛᱮ ᱠᱚᱴᱷᱳᱨ ᱥᱟᱥᱛᱤ ᱧᱟᱢᱟ᱾ ᱠᱟᱨᱚᱱ ᱵᱟᱸᱠᱩᱲᱟ ᱟᱵᱚ ᱥᱩᱥᱟᱹᱨᱤᱭᱟᱹ ᱪᱮᱛᱟᱱ ᱡᱩᱫᱤ ᱱᱚᱝᱠᱟ ᱠᱚ ᱨᱚᱲ ᱫᱟᱨᱟᱢ ᱫᱟᱲᱮᱭᱟᱜ ᱛᱮᱦᱮᱧ, ᱛᱟᱦᱚᱞᱮ ᱱᱚᱜᱼᱚ ᱱᱚᱝᱠᱟ ᱡᱩᱫᱤ ᱟᱥᱯᱚᱨᱫᱷᱟ ᱠᱚ ᱧᱟᱢ ᱤᱫᱤᱭᱟ ᱜᱤᱫᱽᱨᱟᱹ, ᱛᱟᱦᱚᱞᱮ ᱜᱟᱯᱟ ᱫᱤᱱ ᱫᱚ ᱚᱠᱚᱭ ᱵᱟᱵᱟᱭ ᱠᱟᱹᱢᱤ ᱛᱟᱵᱚᱱᱟ ᱜᱟᱯᱟ? ᱡᱟᱦᱟᱸᱭ ᱛᱮ ᱩᱱᱤ ᱫᱚ ᱟᱡ ᱛᱮᱫᱚ ᱵᱟᱭ ᱞᱟᱹᱭ ᱠᱮᱫᱟ, "ᱤᱧ ᱡᱮᱞᱟ ᱜᱚᱰᱮᱛ ᱤᱧ ᱯᱮ", ᱠᱟᱨᱚᱱ ᱩᱱᱤ ᱵᱟᱸᱠᱩᱲᱟ ᱰᱤᱥᱴᱨᱤᱠᱴ ᱠᱷᱚᱱ ᱜᱚᱴᱟ ᱦᱩᱭ ᱠᱟᱛᱮ ᱩᱱᱤ ᱞᱮ ᱜᱚᱜ ᱠᱟᱣᱫᱮᱭᱟ ᱫᱟᱭᱤᱛᱛᱚ᱾ ᱟᱨ ᱛᱮᱦᱮᱧ ᱟᱞᱮ ᱵᱟᱸᱠᱩᱲᱟ ᱰᱤᱥᱴᱨᱤᱠᱴ ᱨᱮᱱ ᱦᱚᱲ ᱟᱢᱮᱢ ᱨᱚᱲ ᱯᱟᱨᱚᱢ ᱜᱚᱫᱮᱭᱟ, ᱚᱠᱟ ᱞᱮᱠᱟ ᱥᱟᱦᱚᱥ ᱮ ᱮᱢᱟᱫ ᱢᱮᱭᱟ? ᱟᱨ ᱛᱮᱦᱮᱧ ᱩᱱᱤ ᱵᱟᱵᱟ, ᱩᱱᱤ ᱡᱟᱦᱟᱸᱭ ᱢᱚᱱᱳᱡᱽ ᱵᱟᱹᱵᱩ, ᱢᱟᱱᱮ ᱮᱠᱫᱚᱢ ᱢᱮᱛᱟᱭ ᱟᱹᱰᱤ ᱵᱚᱠᱟ ᱜᱤᱫᱽᱨᱟᱹ ᱠᱟᱱᱟᱢ, ᱠᱟᱨᱚᱱ ᱢᱟᱹᱡᱷᱤ ᱟᱹᱨᱤ ᱥᱤᱥᱴᱮᱢ ᱛᱟᱢ ᱪᱷᱩᱛ ᱪᱷᱟᱹᱴᱭᱟᱹᱨ ᱠᱟᱛᱮ ᱠᱚ ᱯᱟᱲᱟᱣ ᱟᱠᱟᱱ ᱢᱮ᱾ ᱟᱨ ᱛᱮᱦᱮᱧ ᱟᱢ ᱜᱚᱰᱮᱛ ᱟᱨ ᱢᱟᱹᱡᱷᱤ ᱱᱚᱝᱠᱟ ᱚᱯᱚᱢᱟᱱ ᱠᱚᱣᱟ, ᱚᱠᱟ ᱥᱚᱢᱟᱡᱽ ᱨᱮᱢ ᱵᱟᱥ ᱠᱟᱫᱟᱢ? ᱯᱚᱨᱤᱥᱠᱟᱨ ᱱᱚᱝᱠᱟ ᱥᱟᱨᱜᱟ ᱜᱚᱢᱠᱮ, ᱟᱵᱤᱱᱟᱜ ᱧᱩᱛᱩᱢ ᱫᱚ? ᱤᱧᱟᱹᱜ ᱧᱩᱛᱩᱢ ᱥᱟᱨᱜᱟ ᱢᱩᱞᱩᱠ ᱜᱚᱰᱮᱛ, ᱢᱩᱞᱩᱠ ᱜᱚᱰᱮᱛ ᱵᱤᱨᱮᱱ ᱢᱩᱨᱢᱩ᱾ ᱟᱪᱪᱷᱟ, ᱡᱚᱦᱟᱨ ᱜᱮ᱾ ᱡᱚᱦᱟᱨ᱾ ᱜᱚᱢᱠᱮ, ᱛᱮᱦᱮᱧ ᱫᱚ ᱱᱚᱰᱮ ᱪᱮᱫ ᱵᱟᱵᱚᱫ ᱛᱮ ᱦᱮᱡ ᱠᱟᱱᱟ? ᱦᱮᱸ, ᱡᱚᱦᱟᱨ ᱜᱮ᱾ ᱤᱧ ᱥᱟᱨᱜᱟ ᱢᱩᱞᱩᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱡᱩᱣᱟᱹᱱ ᱢᱚᱦᱚᱞ ᱯᱟᱦᱴᱟ ᱠᱷᱚᱱ ᱱᱚᱣᱟ ᱥᱟᱨᱮᱝᱜᱟ ᱛᱷᱟᱱᱟ ᱨᱮ ᱢᱤᱫᱴᱟᱝ FIR ᱫᱟᱭᱮᱨ ᱦᱩᱭᱱᱟ᱾ FIR ᱨᱮᱱᱟᱜ ᱠᱟᱨᱚᱱ ᱫᱚ ᱱᱚᱣᱟ ᱜᱮ, ᱥᱳᱥᱟᱞ ᱢᱤᱰᱤᱭᱟ ᱨᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱟᱸᱠᱩᱲᱟ ᱡᱮᱞᱟ ᱜᱚᱰᱮᱛ ᱟᱜ ᱢᱤᱫᱴᱟᱝ ᱵᱷᱤᱰᱤᱭᱳ ᱨᱮ ᱢᱚᱱᱳᱡᱽ ᱧᱩᱛᱩᱢᱟᱱ ᱢᱤᱫᱴᱟᱝ ᱜᱤᱫᱽᱨᱟᱹ ᱵᱮᱵᱟᱹᱲᱤᱡ ᱮ ᱨᱚᱲ ᱟᱠᱟᱫᱟ, ᱡᱟᱦᱟᱸ ᱫᱚ ᱯᱩᱨᱟᱹ ᱥᱟᱱᱛᱟᱲ ᱥᱟᱶᱛᱟ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱠᱷᱟᱹᱛᱤᱨ ᱟᱹᱰᱤ ᱫᱩᱠ ᱥᱮ ᱟᱴᱠᱟᱨ ᱮᱫᱟᱞᱮ, ᱡᱟᱦᱟᱸᱛᱮ ᱱᱩᱭ ᱢᱚᱱᱳᱡᱽ ᱢᱩᱨᱢᱩ ᱧᱩᱛᱩᱢᱟᱱ ᱡᱟᱦᱟᱸᱭ ᱵᱮᱵᱟᱹᱲᱤᱡ ᱮ ᱨᱚᱲ ᱟᱠᱟᱫᱟ, ᱡᱟᱛᱮ ᱱᱩᱭ ᱟᱭᱤᱱᱤ ᱥᱟᱥᱮᱛ ᱮ ᱧᱟᱢ ᱢᱟ, ᱱᱚᱣᱟ ᱠᱟᱨᱚᱱ ᱛᱮ ᱟᱞᱮ ᱛᱮᱦᱮᱧ ᱥᱟᱨᱮᱝᱜᱟ ᱱᱚᱣᱟ ᱛᱷᱟᱱᱟ ᱨᱮ FIR ᱞᱮ ᱫᱟᱭᱮᱨ ᱠᱮᱫᱟ᱾ ᱱᱚᱰᱮ ᱚᱱᱟ ᱨᱮᱱᱟᱜ ᱠᱟᱹᱢᱤ ᱨᱮᱱᱟᱜ ᱛᱤᱱᱟᱹᱜ ᱜᱟᱱ ᱟᱥᱥᱟᱥ ᱠᱚ ᱮᱢᱟᱜ ᱯᱮᱭᱟ ᱠᱚ? ᱛᱮᱦᱮᱧ ᱱᱚᱣᱟ ᱥᱟᱨᱮᱝᱜᱟ ᱛᱷᱟᱱᱟ ᱨᱮᱱ IC ᱥᱟᱦᱮᱵᱽ ᱟᱞᱮ ᱟᱡ ᱟᱥᱥᱟᱥ ᱮ ᱮᱢᱟᱜ ᱞᱮᱭᱟ, ᱱᱚᱣᱟ ᱠᱨᱟᱭᱤᱢ ᱫᱚᱯᱛᱚᱨ ᱟᱡ ᱮ ᱵᱷᱮᱡᱟᱭᱟ, ᱥᱟᱶᱛᱮ ᱱᱚᱣᱟ ᱡᱟᱛᱮ ᱞᱚᱜᱚᱱ ᱱᱚᱣᱟ ᱨᱮᱱᱟᱜ ᱠᱟᱹᱢᱤ ᱦᱚᱨᱟ ᱠᱚᱨᱟᱣᱟ, ᱱᱚᱣᱟ ᱟᱥᱥᱟᱥ ᱟᱞᱮ ᱮᱢ ᱠᱟᱜ ᱞᱮᱭᱟ᱾ ᱛᱮᱦᱮᱧ ᱡᱟᱦᱟᱸᱭ ᱦᱚᱲᱴᱟᱜ ᱵᱟᱹᱲᱤᱡ ᱮ ᱨᱚᱲ ᱠᱟᱫᱟ, ᱩᱱᱤ ᱵᱤᱨᱩᱫᱽᱫᱷᱮ ᱪᱮᱫ ᱯᱮ ᱦᱟᱛᱟᱣ ᱞᱟᱹᱜᱤᱫ ᱠᱟᱱᱟ ᱯᱚᱫᱚᱠᱷᱮᱯ? ᱟᱞᱮ ᱱᱚᱣᱟ ᱵᱤᱨᱩᱫᱽ ᱨᱮ ᱟᱞᱮ ᱞᱮ ᱞᱟᱹᱭᱚᱜ ᱠᱟᱱᱟ, ᱛᱮᱦᱮᱧ ᱢᱤᱫᱴᱟᱝ ᱢᱟᱹᱡᱷᱤ ᱦᱚᱯᱚᱱ ᱦᱩᱭ ᱠᱟᱛᱮ ᱛᱮᱦᱮᱧ ᱟᱵᱚᱨᱮᱱ ᱛᱮᱦᱮᱧ ᱢᱟᱹᱡᱷᱤ ᱵᱟᱵᱟ ᱥᱮ ᱛᱮᱦᱮᱧ ᱜᱚᱰᱮᱛ ᱵᱟᱵᱟᱭ ᱨᱚᱲ ᱫᱟᱨᱟᱢ ᱟᱠᱟᱫᱮᱭᱟ, ᱱᱚᱣᱟ ᱫᱚ ᱢᱤᱫᱴᱟᱝ ᱟᱹᱰᱤ ᱥᱟᱶᱛᱟ ᱵᱟᱹᱭᱨᱤ ᱠᱟᱹᱢᱤ ᱠᱟᱱᱟ, ᱡᱮ ᱛᱮᱦᱮᱧ ᱫᱚ ᱥᱟᱱᱛᱟᱲ ᱦᱩᱭ ᱠᱟᱛᱮ ᱛᱮᱦᱮᱧ ᱥᱟᱱᱛᱟᱲᱮ ᱨᱚᱲ ᱫᱟᱨᱟᱢᱮᱫ ᱠᱚᱣᱟ᱾ ᱛᱮᱦᱮᱧ ᱚᱱᱟ ᱠᱷᱟᱹᱛᱤᱨ ᱟᱹᱰᱤ ᱟᱞᱮ ᱫᱩᱠ, ᱡᱟᱛᱮ ᱱᱩᱭ ᱫᱟᱨᱟᱭ ᱠᱟᱱ ᱫᱤᱱ ᱨᱮ ᱱᱩᱭ ᱢᱤᱫᱴᱟᱝ ᱥᱟᱥᱮᱛᱮ ᱧᱟᱢ ᱢᱟ, ᱱᱩᱭ ᱥᱟᱶᱛᱮ ᱟᱨᱚ ᱡᱟᱦᱟᱸ ᱛᱮ ᱱᱚᱝᱠᱟᱱ ᱡᱟᱦᱟᱸ ᱛᱮ ᱟᱵᱚ ᱥᱟᱱᱛᱟᱲ ᱥᱟᱶᱛᱟ ᱨᱮᱱ ᱵᱟᱹᱭᱨᱤ ᱢᱮᱱᱟᱜ ᱠᱚᱣᱟ, ᱱᱩᱠᱩ ᱡᱟᱛᱮ ᱢᱤᱫᱴᱟᱝ ᱥᱟᱥᱮᱛ ᱠᱚ ᱵᱩᱡᱷᱟᱹᱣ ᱛᱤᱭᱳᱜ ᱢᱟ ᱡᱮ ᱱᱚᱣᱟ ᱨᱚᱲ ᱫᱚ ᱛᱤᱱᱟᱹᱜ ᱵᱮᱵᱟᱹᱲᱤᱡ ᱠᱟᱱᱟ, ᱡᱟᱛᱮ ᱱᱩᱭ ᱟᱭᱤᱱᱤ ᱥᱟᱥᱮᱛᱮ ᱧᱟᱢ ᱢᱟ᱾ ᱱᱚᱣᱟ ᱜᱮ ᱟᱞᱮᱭᱟᱜ ᱥᱟᱨᱜᱟ ᱢᱩᱞᱩᱠ ᱯᱟᱦᱴᱟ ᱠᱷᱚᱱ ᱱᱚᱣᱟ ᱥᱟᱨᱮᱝᱜᱟ ᱛᱷᱟᱱᱟ ᱨᱮ ᱱᱮᱦᱚᱨ ᱛᱟᱦᱮᱱ ᱠᱟᱱᱟ᱾ ᱟᱵᱤᱱᱟᱜ ᱧᱩᱛᱩᱢ ᱫᱚ? ᱤᱧᱟᱹᱜ ᱞᱩᱜᱩᱵᱩᱨᱩ ᱥᱚᱨᱮᱱ, ᱱᱚᱣᱟ ᱡᱩᱣᱟᱹᱱ ᱢᱚᱦᱚᱞ ᱯᱟᱦᱴᱟ ᱥᱮᱫ ᱠᱷᱚᱱ᱾ ᱡᱚᱦᱟᱨ ᱜᱮ᱾ ᱡᱚᱦᱟᱨ ᱜᱮ᱾ Audio Jungle.